ᱥᱩᱥᱟᱹᱨ ᱰᱟᱦᱟᱨ ᱚᱞ ᱫᱚ ᱜᱮᱭᱟᱱ ᱵᱩᱥᱟᱹᱲ ᱢᱮᱫ ᱛᱟᱢ᱾ ᱫᱤᱥᱚᱢ ᱫᱤᱥᱚᱢᱮ ᱟᱥᱮᱱ ᱢᱮᱭᱟ ᱦᱮᱢᱟᱞ ᱯᱟᱝᱠᱷᱟ ᱞᱟᱛᱟᱨ᱾ ᱫᱤᱥᱚᱢ ᱫᱤᱥᱚᱢᱮ ᱟᱥᱮᱱ ᱢᱮᱭᱟ ᱦᱮᱢᱟᱞ ᱯᱟᱝᱠᱷᱟ ᱞᱟᱛᱟᱨ᱾ ᱱᱤᱱᱟᱹᱝ ᱜᱮ, ᱥᱟᱱᱟᱢ ᱠᱚ ᱡᱚᱦᱟᱨ, ᱢᱩᱪᱟᱹᱫ᱾ ᱦᱮᱞᱳ᱾ ᱡᱟᱦᱳᱠ, ᱮᱱᱟᱝ ᱨᱮ ᱱᱟᱹᱠᱤᱱ ᱫᱩᱞᱟᱹᱨᱟᱢ ᱢᱩᱨᱢᱩ ᱛᱟᱹᱠᱤᱱ ᱠᱤᱱ ᱢᱮᱱ ᱠᱮᱫ ᱞᱮᱠᱟ, ᱦᱟᱴᱟᱜ ᱞᱩᱛᱩᱨ, ᱪᱟᱞᱟ ᱞᱩᱛᱩᱨ ᱟᱨ ᱪᱮᱫ ᱞᱩᱛᱩᱨ ᱠᱚ ᱪᱚᱭ ᱢᱮᱱ ᱠᱮᱜᱼᱟ, ᱯᱮᱭᱟ ᱞᱩᱛᱩᱨ ᱯᱮ ᱟᱹᱜᱩ ᱟᱠᱟᱜᱼᱟ᱾ ᱚᱱᱮ ᱵᱟᱠᱚ ᱢᱮᱱᱟ, ᱵᱮᱥᱟᱜ ᱫᱚ ᱟᱯᱱᱟᱨ ᱢᱮ ᱟᱨ ᱵᱮᱥᱟᱜ ᱫᱚ ᱫᱚᱦᱚᱭ ᱢᱮ, ᱵᱮᱠᱟᱨ ᱯᱟᱞᱴᱩᱣᱟᱜ ᱫᱚ ᱟᱞᱚᱢ ᱫᱚᱦᱚᱭᱟ, ᱚᱱᱟ ᱫᱚ ᱵᱮᱠᱟᱨ ᱪᱟᱯᱟᱫ ᱜᱤᱰᱤ ᱠᱟᱜ ᱢᱮ ᱢᱮᱨᱟ ᱞᱮᱠᱟ᱾ ᱴᱷᱤᱠ ᱜᱮᱭᱟ? ᱩᱞᱤᱰᱤ ᱢᱟᱹᱡᱷᱤ ᱥᱩᱱᱫᱚᱨ ᱢᱳᱦᱚᱱ ᱦᱮᱢᱵᱨᱚᱢ, ᱟᱹᱵᱤᱱ ᱵᱤᱱ ᱦᱤᱡᱩᱜᱼᱟ ᱟᱨ ᱱᱚᱰᱮ ᱱᱚᱣᱟ ᱟᱵᱚᱣᱟᱜ ᱟᱫᱚᱜ ᱠᱟᱱ, ᱞᱟᱫᱚᱜ ᱠᱟᱱ, ᱵᱟᱝ ᱟᱹᱛᱩᱜ ᱠᱟᱱ ᱟᱹᱛᱩ ᱫᱤᱥᱚᱢ, ᱚᱱᱟ ᱵᱟᱨᱮᱛᱮ ᱛᱮᱦᱮᱧ ᱞᱮ ᱪᱮᱫ ᱞᱮᱠᱟ ᱨᱮᱵᱚᱱ ᱵᱟᱧᱪᱟᱣᱟ, ᱪᱮᱫᱟᱜ ᱵᱚᱱ ᱵᱟᱧᱪᱟᱣᱟ, ᱪᱮᱫ ᱠᱷᱟᱹᱛᱤᱨ ᱵᱚᱱ ᱵᱟᱧᱪᱟᱣᱟ, ᱚᱱᱟ ᱤᱫᱤ ᱠᱟᱛᱮ ᱟᱹᱵᱤᱱ ᱠᱷᱟᱴᱚ ᱢᱟᱪᱷᱟ ᱛᱮᱵᱤᱱ ᱞᱟᱹᱭ ᱟᱸᱡᱚᱢ ᱟᱵᱚᱱᱟ᱾ ᱡᱚᱦᱟᱨ᱾ ᱯᱳᱭᱞᱳ ᱨᱮ ᱱᱚᱣᱟ ᱢᱟᱨᱟᱝ ᱠᱩᱞᱦᱤ ᱡᱟᱦᱮᱨ ᱵᱚᱸᱜᱟ, ᱢᱟᱹᱡᱷᱤ ᱦᱟᱲᱟᱢ, ᱜᱚᱨᱟᱢᱯᱟᱴ, ᱥᱟᱶᱛᱮ ᱢᱟᱹᱡᱷᱤ ᱵᱟᱵᱟ ᱛᱩᱞᱩᱡ ᱡᱚᱦᱟᱨ᱾ ᱚᱱᱟ ᱛᱩᱞᱤ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱛᱩᱞᱩᱡ ᱦᱚᱸ ᱤᱧᱟᱹᱜ ᱞᱟᱥᱟᱬᱦᱮᱫ ᱡᱚᱦᱟᱨᱤᱧ ᱪᱟᱞ ᱠᱮᱜᱼᱟ᱾ ᱥᱟᱶᱛᱮ ᱦᱮᱡ ᱥᱮᱴᱮᱨ ᱟᱠᱟᱱ ᱟᱭᱳ ᱠᱚ, ᱵᱟᱵᱟ ᱠᱚ, ᱢᱟᱹᱱᱟᱱ ᱢᱟᱨᱟᱝ ᱦᱚᱲ ᱠᱚᱫᱚ ᱤᱧᱟᱹᱜ ᱞᱟᱥᱟᱬᱦᱮᱫ ᱡᱚᱦᱟᱨ᱾ ᱟᱨ ᱤᱧ ᱵᱟᱨᱟᱵᱟᱹᱨᱤ ᱠᱚᱫᱚ ᱡᱚᱴᱟᱣ ᱡᱚᱦᱟᱨ, ᱦᱩᱰᱤᱧ ᱠᱚᱫᱚ ᱫᱩᱞᱟᱹᱲ᱾ ᱵᱟᱲᱟᱭ ᱦᱚᱪᱚ ᱠᱟᱛᱮ ᱤᱧ ᱢᱤᱫ ᱵᱟᱨ ᱯᱚᱫ ᱠᱟᱛᱷᱟᱧ ᱞᱟᱹᱭᱮᱫ ᱛᱟᱵᱚᱱᱟ᱾ ᱛᱮᱦᱮᱧ ᱵᱚᱱ ᱡᱟᱣᱨᱟ ᱟᱠᱟᱱᱟ ᱥᱟᱹᱨᱤᱜᱮ ᱟᱵᱚᱨᱤᱱ, ᱛᱮᱦᱮᱧ ᱵᱚᱱ ᱡᱟᱣᱨᱟ ᱟᱠᱟᱱᱟ ᱟᱵᱚᱣᱟᱜ ᱢᱤᱫ ᱯᱮᱥᱟ ᱠᱷᱩᱱᱴᱤ ᱵᱤᱫ ᱧᱩᱛᱩᱢ ᱛᱮ᱾ ᱱᱚᱣᱟ ᱨᱮᱵᱚᱱ ᱱᱮᱣᱛᱟ ᱵᱟᱨᱛᱮ ᱟᱠᱟᱫ ᱠᱚᱣᱟ ᱟᱵᱚᱨᱮᱱ ᱯᱮᱲᱟ ᱠᱚᱦᱚᱸ᱾ ᱩᱱᱠᱩ ᱯᱮᱲᱟ ᱛᱩᱞᱩᱡ ᱫᱚ ᱤᱧᱟᱹᱜ ᱡᱚᱲ ᱛᱤ ᱡᱚᱦᱟᱨ᱾ ᱯᱟᱺᱰᱩ ᱫᱟᱫᱟ, ᱱᱩᱱᱟᱨᱟᱢ, ᱫᱩᱞᱟᱨᱟᱢ, ᱥᱟᱶᱛᱮ ᱟᱵᱚ ᱥᱮᱴᱮᱨ ᱟᱠᱟᱱᱟ ᱠᱤᱱ ᱟᱵᱚᱨᱮᱱ ᱱᱚᱣᱟ ᱢᱟᱨᱟᱝ ᱠᱩᱞᱤᱵᱤᱨᱟ ᱥᱚᱨᱯᱚᱧᱪ ᱟᱡᱷᱚ ᱢᱟᱹᱭ ᱛᱟᱹᱠᱤᱱ, ᱩᱱᱠᱤᱱ ᱛᱩᱞᱩᱡ ᱦᱚᱸ ᱤᱧᱟᱹᱜ ᱡᱚᱦᱟᱨᱤᱧ ᱪᱟᱞ ᱠᱮᱜᱼᱟ᱾ ᱦᱳᱭ, ᱥᱟᱹᱨᱤᱜᱮ ᱛᱮᱦᱮᱧ ᱟᱵᱚᱛᱮ ᱟᱵᱚ ᱵᱟᱝᱵᱚᱱ ᱩᱨᱩᱢᱚᱜ ᱠᱟᱱ ᱛᱟᱦᱮᱸᱫ, ᱟᱵᱚᱛᱮ ᱟᱵᱚᱣᱟᱜ ᱫᱟᱲᱮ ᱵᱟᱝᱵᱚᱱ ᱴᱷᱤᱠᱟᱹ ᱫᱟᱲᱮᱭᱟᱜ ᱠᱟᱱ ᱛᱟᱦᱮᱸᱫ, ᱚᱱᱟ ᱠᱷᱟᱹᱛᱤᱨ ᱟᱵᱚ ᱪᱮᱛᱟᱱ ᱨᱮ ᱱᱟᱦᱟᱪᱟᱨ ᱪᱟᱹᱞᱩ ᱮᱛᱚᱦᱚᱵ ᱟᱠᱟᱱᱟ ᱟᱨ ᱪᱟᱹᱞᱩ ᱟᱠᱟᱱᱟ᱾ ᱟᱫᱚ ᱟᱵᱚᱛᱮ ᱟᱵᱚ ᱩᱨᱩᱢᱚᱜ ᱞᱟᱹᱜᱤᱫ ᱛᱮ ᱛᱮᱦᱮᱧ ᱵᱚᱱ ᱢᱤᱫ ᱴᱷᱮᱱ ᱟᱠᱟᱱᱟ᱾ ᱟᱵᱚᱣᱟᱜ ᱫᱟᱲᱮ ᱪᱮᱫ ᱠᱟᱱᱟ, ᱟᱵᱚᱣᱟᱜ ᱫᱟᱲᱮ ᱛᱤᱱᱟᱹᱜᱼᱟ, ᱟᱵᱚ ᱵᱚ ᱚᱠᱚᱭ ᱠᱟᱱᱟ, ᱟᱵᱚᱣᱟᱜ ᱫᱚ ᱪᱮᱫ ᱠᱚ ᱠᱟᱱᱟ, ᱟᱵᱚᱣᱟᱜ ᱫᱚ ᱛᱤᱱᱟᱹᱜ ᱢᱟᱨᱟᱝᱟ, ᱟᱨ ᱟᱵᱚᱨᱮᱱ ᱫᱚᱠᱚ ᱚᱠᱚᱭ ᱠᱚ ᱠᱟᱱᱟ, ᱱᱚᱜᱼᱚ ᱱᱟ ᱴᱷᱤᱠᱟᱹ ᱞᱟᱹᱜᱤᱫ ᱟᱨ ᱵᱟᱲᱟᱭ ᱡᱚᱝ ᱞᱟᱹᱜᱤᱫ ᱛᱮᱦᱮᱧ ᱵᱚᱱ ᱡᱟᱣᱨᱟ ᱟᱠᱟᱱᱟ᱾ ᱟᱵᱚᱨᱮᱱ ᱯᱟᱺᱰᱩ ᱫᱟ ᱛᱟᱹᱠᱤᱱ ᱠᱤᱱ ᱦᱮᱡ ᱟᱠᱟᱱᱟ, ᱱᱚᱣᱟ ᱠᱚ ᱫᱷᱟᱨᱚᱱᱟ ᱠᱤᱱ ᱞᱟᱹᱭ ᱟᱵᱚᱱᱟ, ᱵᱷᱟᱹᱜᱤ ᱞᱮᱠᱟ ᱵᱚᱱ ᱨᱮᱵᱮᱫ ᱴᱷᱤᱠ ᱢᱟ ᱟᱨ ᱵᱚᱱ ᱵᱟᱰᱟᱭ ᱢᱟ᱾ ᱥᱚᱨᱠᱟᱨ ᱥᱚᱝᱵᱤᱫᱷᱟᱱ ᱮᱱᱟᱝ ᱨᱮ ᱟᱵᱚ ᱯᱷᱩᱨᱞᱟᱹᱭ ᱫᱟ ᱛᱟᱹᱠᱤᱱ ᱞᱟᱹᱭ ᱠᱮᱫ ᱞᱮᱠᱟ, ᱵᱟᱵᱟ ᱥᱟᱦᱮᱵᱽ ᱟᱢᱵᱮᱫᱠᱚᱨ ᱟᱵᱚ ᱠᱚᱣᱟᱜ ᱵᱟᱧᱪᱟᱣ ᱞᱟᱹᱜᱤᱫ ᱛᱮ ᱥᱚᱝᱵᱤᱫᱷᱟᱱᱮ ᱚᱞ ᱦᱚᱴᱚ ᱞᱮᱫ ᱛᱟᱦᱮᱸᱫ᱾ ᱵᱟᱵᱟ ᱥᱟᱦᱮᱵᱽ ᱵᱟᱰᱟᱭ ᱞᱮᱫ ᱛᱟᱦᱮᱸᱱᱮ ᱱᱩᱠᱩ ᱟᱹᱫᱤᱵᱟᱹᱥᱤ ᱢᱤᱫ ᱫᱤᱱ ᱵᱟᱝ ᱢᱤᱫ ᱫᱤᱱ ᱠᱚ ᱱᱤᱥᱯᱮᱥᱤᱛᱚᱜᱼᱟ, ᱱᱩᱠᱩ ᱠᱚ ᱱᱟᱦᱟᱪᱟᱨᱚᱜᱼᱟ, ᱱᱩᱠᱩ ᱠᱚ ᱨᱚᱰᱚᱡ ᱠᱚᱪᱞᱚᱱᱚᱜᱼᱟ, ᱱᱚᱣᱟ ᱫᱷᱟᱹᱨᱛᱤ ᱨᱮ ᱱᱩᱠᱩ ᱵᱟᱠᱚ ᱛᱟᱦᱮᱸ ᱫᱟᱲᱮᱭᱟᱜᱼᱟ, ᱵᱟᱰᱟᱭᱟᱭ᱾ ᱚᱱᱟ ᱤᱫᱤ ᱠᱟᱛᱮ ᱚᱞ ᱫᱚᱦᱚ ᱦᱚᱴᱚ ᱞᱮᱫ ᱛᱟᱦᱮᱸᱱᱮ ᱱᱚᱣᱟ ᱵᱷᱟᱨᱚᱛ ᱥᱚᱝᱵᱤᱫᱷᱟᱱ ᱯᱚᱛᱚᱵ ᱨᱮ, ᱥᱤᱧᱚᱛ ᱥᱚᱝᱵᱤᱫᱷᱟᱱ ᱯᱚᱛᱚᱵ ᱨᱮ᱾ ᱱᱚᱣᱟ ᱨᱮᱫᱚ, ᱱᱚᱣᱟ ᱨᱮ ᱟᱵᱚᱭ ᱨᱟᱠᱷᱟ ᱫᱚᱦᱚ ᱟᱠᱟᱫ ᱵᱚᱱᱟ ᱟᱨ ᱟᱵᱚᱣᱟᱜ ᱦᱚᱠ ᱟᱹᱭᱫᱟᱹᱨᱤ ᱨᱟᱠᱷᱟ ᱫᱚᱦᱚ ᱟᱠᱟᱫ, ᱪᱷᱟᱸᱫᱟ ᱫᱚᱦᱚ ᱟᱠᱟᱫ ᱡᱮ ᱵᱟᱝᱟ, ᱡᱟᱦᱟᱸ ᱛᱤᱱᱟᱹᱜ ᱢᱟᱨᱟᱝ ᱥᱚᱨᱠᱟᱨ ᱜᱮ ᱦᱤᱡᱩᱜ, ᱡᱟᱦᱟᱸ ᱛᱤᱱᱟᱹᱜ ᱢᱟᱨᱟᱝ ᱠᱳᱢᱯᱟᱱᱤ ᱜᱮ ᱦᱤᱡᱩᱜ, ᱱᱩᱠᱩᱣᱟᱜ ᱫᱚ ᱱᱚᱣᱟ ᱱᱚᱣᱟ ᱟᱹᱭᱫᱟᱹᱨᱤ ᱛᱟᱠᱚ ᱢᱮᱱᱟᱜᱼᱟ, ᱱᱚᱣᱟ ᱟᱹᱭᱫᱟᱹᱨᱤ ᱵᱟᱝ ᱯᱮᱨᱮᱡ ᱫᱟᱲᱮᱭᱟᱠᱚᱣᱟ᱾ ᱛᱚᱵᱮ ᱵᱷᱟᱨᱚᱛ ᱨᱮᱢᱟ ᱱᱚᱣᱟ ᱡᱟᱦᱟᱸ ᱦᱤᱞᱳᱜ ᱥᱣᱟᱫᱷᱤᱱ ᱮᱱᱟ, ᱩᱱ ᱡᱚᱦᱚᱜ ᱠᱷᱚᱱᱟᱜ ᱱᱚᱣᱟ ᱢᱟ ᱞᱟᱹᱜᱩ ᱟᱠᱟᱱᱟ᱾ ᱛᱚᱵᱮ ᱮᱱᱛᱮ ᱨᱮᱦᱚᱸ ᱨᱮᱡᱮᱫ ᱵᱚᱱᱟ ᱠᱚ ᱪᱮᱫᱟᱜ? ᱟᱨ ᱵᱚ ᱨᱮᱡ ᱦᱚᱪᱚᱜ ᱠᱟᱱᱟ ᱪᱮᱫ ᱠᱷᱟᱹᱛᱤᱨ? ᱢᱤᱫᱴᱟᱝ ᱜᱮ ᱠᱟᱨᱚᱱ ᱫᱚ, ᱟᱵᱚᱣᱟᱜ ᱡᱩᱢᱤᱫ ᱵᱟᱹᱱᱩᱜ ᱟᱹᱱᱤᱡ᱾ ᱡᱩᱢᱤᱫ ᱪᱮᱫ ᱠᱷᱟᱹᱛᱤᱨ ᱵᱟᱹᱱᱩᱜ ᱟᱹᱱᱤᱡ? ᱟᱵᱚ ᱵᱟᱵᱚᱱ ᱵᱟᱲᱟᱭᱟ ᱟᱵᱚᱣᱟᱜ ᱫᱟᱲᱮ ᱛᱤᱱᱟᱹᱜᱼᱟ, ᱟᱵᱚᱣᱟᱜ ᱥᱚᱝᱵᱤᱫᱷᱟᱱ ᱨᱮᱱᱟᱜ ᱚᱫᱷᱤᱠᱟᱨ ᱛᱤᱱᱟᱹᱜᱼᱟ᱾ ᱟᱵᱚᱨᱮᱱ ᱜᱤᱫᱽᱨᱟᱹ ᱵᱟᱵᱚᱱ ᱪᱮᱫ ᱟᱠᱚ ᱠᱟᱱᱟ, ᱡᱮ ᱥᱠᱩᱞ ᱨᱮᱦᱚᱸ ᱵᱟᱠᱚ ᱪᱮᱫ ᱟᱠᱚ ᱠᱟᱱᱟ, ᱥᱠᱩᱞ ᱨᱮ ᱵᱟᱠᱚ ᱪᱮᱫ ᱟᱠᱚ ᱠᱟᱱᱟ᱾ ᱱᱚᱣᱟ ᱫᱚ ᱟᱹᱰᱤ ᱠᱚᱢ, ᱟᱹᱰᱤ ᱠᱚᱢ, ᱢᱤᱫᱴᱟᱝ ᱜᱟᱱ ᱵᱟᱠᱷᱟᱱ ᱵᱟᱨᱭᱟ ᱯᱮᱡᱽ ᱜᱟᱱ ᱛᱟᱦᱮᱸ ᱠᱚᱜᱼᱟ, ᱵᱟᱠᱷᱟᱱ ᱥᱚᱝᱵᱤᱫᱷᱟᱱ ᱵᱟᱨᱮᱛᱮ, ᱟᱹᱫᱤᱵᱟᱹᱥᱤ ᱚᱫᱷᱤᱠᱟᱨ ᱵᱟᱨᱮᱛᱮ ᱵᱟᱹᱱᱩᱜ ᱟᱹᱱᱤᱡ᱾ ᱛᱟᱦᱮᱸ ᱠᱚᱜᱼᱟ ᱚᱸᱰᱮ ᱨᱟᱢᱟᱭᱚᱱ ᱨᱮᱱᱟᱜ ᱠᱟᱛᱷᱟ, ᱢᱚᱦᱟᱵᱷᱟᱨᱚᱛ ᱨᱮᱱᱟᱜ ᱠᱟᱛᱷᱟ, ᱜᱚᱬᱮᱥ ᱯᱩᱡᱟᱹ ᱨᱮᱱᱟᱜ ᱠᱟᱛᱷᱟ, ᱜᱟᱱᱫᱷᱤ ᱦᱟᱲᱟᱢᱟᱜ ᱠᱟᱛᱷᱟ, ᱵᱟᱥ ᱚᱱᱟ ᱠᱚ ᱛᱟᱦᱮᱸ ᱠᱚᱜᱼᱟ᱾ ᱦᱚᱞᱟ ᱢᱟᱫᱷᱮᱨ ᱟᱨᱦᱚᱸ ᱴᱷᱚᱠᱠᱚᱨ ᱵᱟᱵᱟ ᱡᱚᱭᱚᱱᱛᱤ ᱠᱚ ᱞᱟᱹᱜᱩ ᱠᱮᱜᱼᱟ᱾ ᱟᱵᱚᱨᱮᱱ ᱦᱟᱯᱲᱟᱢ ᱠᱚ, ᱯᱩᱨᱩᱫᱷᱩᱞ ᱠᱚ, ᱡᱟᱦᱟᱸᱭ ᱠᱚ ᱡᱤᱭᱟᱹᱛ ᱟᱠᱟᱱᱟ ᱠᱚ, ᱩᱱᱠᱩᱣᱟᱜ ᱫᱚ ᱪᱮᱫ ᱦᱚᱸ ᱵᱟᱝᱟ᱾ ᱚᱱᱟ ᱠᱚᱨᱮ ᱠᱷᱚᱱ ᱵᱟᱲᱟᱭᱚᱜ ᱠᱟᱱᱟ, ᱥᱚᱨᱠᱟᱨ ᱫᱚ ᱟᱵᱚᱭᱤᱡ ᱫᱚ ᱵᱟᱝ ᱠᱟᱱᱟ, ᱟᱠᱚᱭᱤᱡ ᱠᱟᱱᱟᱭ᱾ ᱢᱮᱱᱮᱫ ᱫᱚ, ᱟᱵᱚ ᱡᱟᱦᱟᱸ ᱞᱮᱠᱟ ᱠᱚ ᱚᱵᱚᱦᱮᱲᱟᱭᱮᱫ ᱵᱚᱱᱟ, ᱚᱱᱟ ᱚᱵᱚᱦᱮᱲᱟ ᱟᱵᱚ ᱵᱚᱱ ᱴᱷᱤᱠᱟᱹ ᱧᱟᱢ ᱫᱟᱲᱮᱭᱟᱜ ᱢᱟ, ᱱᱚᱣᱟ ᱥᱚᱝᱵᱤᱫᱷᱟᱱ ᱠᱤᱛᱟᱹᱵ ᱨᱮ ᱚᱱᱟ ᱚᱞ ᱟᱠᱟᱱᱟ᱾ ᱟᱨ ᱵᱚ ᱴᱷᱤᱠᱟᱹ ᱠᱮᱫ ᱠᱷᱟᱱ ᱟᱵᱚ ᱵᱚᱱ ᱯᱨᱚᱴᱮᱥᱴ ᱫᱟᱲᱮᱭᱟᱜᱼᱟ᱾ ᱢᱟᱲᱟᱝ ᱢᱟᱲᱟᱝ ᱫᱚ ᱡᱟᱦᱟᱸᱭ ᱠᱚ ᱯᱨᱚᱴᱮᱥᱴᱮᱫ ᱛᱟᱦᱮᱸᱫ, ᱩᱱᱠᱩ ᱫᱚ ᱢᱟᱣᱵᱟᱫᱤ ᱠᱚ ᱢᱮᱛᱟ ᱠᱚ ᱠᱟᱱ ᱛᱟᱦᱮᱸᱫ᱾ ᱱᱩᱠᱤᱱ ᱯᱟᱹᱱᱰᱩ ᱫᱟ ᱛᱤᱠᱤᱱ ᱦᱚᱸ ᱢᱟᱣᱵᱟᱫᱤ ᱠᱤᱱ ᱜᱷᱳᱥᱚᱱᱟ ᱦᱚᱪᱚ ᱞᱮᱱ ᱛᱟᱦᱮᱸᱫ᱾ ᱢᱟᱣᱵᱟᱫᱤ ᱢᱟᱱᱮ ᱱᱤᱡᱮᱛᱮ ᱡᱟᱦᱟᱸᱭ ᱵᱟᱧᱪᱟᱣ ᱨᱮᱭᱟᱜ ᱡᱟᱦᱟᱸᱭ ᱨᱤᱠᱟᱹᱭᱟ, ᱡᱟᱦᱟᱸᱭ ᱟᱹᱫᱤᱵᱟᱹᱥᱤ, ᱩᱱᱤ ᱫᱚ ᱢᱟᱣᱵᱟᱫᱤ ᱠᱟᱱᱟ, ᱟᱛᱚᱝᱵᱟᱫᱤ ᱠᱟᱱᱟᱭ, ᱞᱚᱞᱚ ᱦᱟᱛᱟᱝᱤᱭᱟᱹ ᱠᱟᱱᱟᱭ, ᱱᱚᱝᱠᱟ ᱠᱚ ᱢᱮᱛᱟ ᱠᱚ ᱠᱟᱱ ᱛᱟᱦᱮᱸᱫ ᱟᱨ ᱠᱚ ᱢᱮᱛᱟ ᱵᱚᱱᱟ᱾ ᱤᱠᱷᱟᱹᱱ ᱡᱟᱦᱟᱸ ᱞᱮᱠᱟᱱ ᱟᱱᱟᱴ ᱮᱴᱠᱮᱴᱚᱬᱮ ᱥᱨᱤᱥᱴᱤ ᱟᱨ ᱵᱟᱝ ᱥᱤᱨᱡᱟᱹᱣ, ᱱᱚᱣᱟ ᱜᱮ ᱟᱵᱚ ᱫᱚᱭ ᱵᱟᱧᱪᱟᱣ ᱵᱚᱱᱟ, ᱥᱚᱝᱵᱤᱫᱷᱟᱱ ᱚᱫᱷᱤᱠᱟᱨ ᱜᱮ ᱵᱟᱧᱪᱟᱣ ᱵᱚᱱᱟᱭ᱾ ᱚᱱᱟ ᱪᱮᱫ ᱠᱟᱜ ᱫᱚᱨᱠᱟᱨ, ᱚᱱᱟ ᱵᱟᱲᱟᱭ ᱠᱟᱜ ᱫᱚᱨᱠᱟᱨ᱾ ᱛᱮᱦᱮᱧ ᱟᱵᱚ ᱱᱚᱰᱮ ᱦᱟᱴ ᱦᱩᱭᱩᱜ ᱢᱟ, ᱰᱟᱹᱝᱨᱤ ᱡᱤᱞ ᱡᱟᱦᱟᱸᱭ ᱨᱮᱸᱜᱮᱡ ᱛᱮ ᱡᱟᱞᱟᱛᱮ ᱩᱛᱩ ᱠᱟᱛᱮ ᱤᱫᱤ ᱟᱠᱟᱫ, ᱩᱠᱩ ᱩᱠᱩᱭ ᱵᱮᱯᱟᱨᱟ ᱚᱠᱟ ᱫᱟᱨᱮ ᱵᱩᱫᱟᱹ ᱥᱮᱫ ᱨᱮ, ᱡᱚᱡᱚᱢᱤᱧ ᱦᱚᱸ ᱩᱠᱩ ᱠᱚᱜᱼᱟ᱾ ᱡᱟᱦᱟᱱᱟᱜ ᱥᱟᱹᱲᱤ ᱛᱮᱱᱟᱜ ᱫᱟᱱᱟᱝ ᱠᱟᱛᱮ ᱡᱚᱡᱚᱢᱤᱧ ᱦᱚᱸ ᱩᱠᱩ ᱠᱚᱜᱼᱟ, ᱩᱱᱟᱹᱜ ᱵᱚᱛᱚᱨ᱾ ᱟᱢᱟᱜ ᱟᱹᱛᱩ ᱨᱮ, ᱟᱢᱟᱜ ᱡᱟᱭᱜᱟ ᱨᱮ ᱟᱢᱮᱢ ᱵᱚᱛᱚᱨᱚᱜ ᱠᱟᱱᱟ᱾ ᱪᱮᱫ ᱠᱷᱟᱹᱛᱤᱨ? ᱟᱢ ᱵᱟᱢ ᱵᱟᱲᱟᱭᱟ ᱰᱟᱹᱝᱨᱤ ᱡᱤᱞ ᱡᱚᱢ ᱨᱮᱭᱟᱜ ᱚᱫᱷᱤᱠᱟᱨ ᱛᱤᱧ ᱢᱮᱱᱟᱜᱼᱟ ᱪᱮ ᱵᱟᱝᱟ, ᱰᱟᱹᱝᱨᱤ ᱵᱚᱸᱜᱟ ᱨᱮᱱᱟᱜ ᱚᱫᱷᱤᱠᱟᱨ ᱛᱤᱧ ᱢᱮᱱᱟᱜᱼᱟ ᱪᱮ ᱵᱟᱝᱟ, ᱥᱤᱢ ᱢᱮᱨᱚᱢ ᱵᱷᱤᱰᱤ ᱚᱫᱷᱤᱠᱟᱨ ᱛᱤᱧ ᱢᱮᱱᱟᱜᱼᱟ ᱪᱮ ᱵᱟᱝᱟ, ᱚᱱᱟ ᱵᱟᱢ ᱵᱟᱲᱟᱭᱟ᱾ ᱚᱱᱟ ᱠᱷᱟᱹᱛᱤᱨᱮᱢ ᱵᱚᱨᱚᱫᱚᱜ ᱠᱟᱱᱟ᱾ ᱚᱠᱚᱭ ᱦᱳᱢ ᱜᱟᱨᱰ ᱛᱟᱹᱱᱤᱡ ᱮᱢ ᱧᱮᱞᱮᱭᱟ, ᱵᱟᱠᱷᱟᱱ ᱡᱟᱦᱟᱸᱭ ᱠᱷᱟᱹᱠᱤ ᱵᱟᱨᱫᱤ ᱦᱚᱨᱚᱜ ᱠᱟᱜ ᱩᱱᱤᱢ ᱧᱮᱞᱮᱭᱟ, ᱩᱱᱤ ᱛᱮᱦᱚᱸᱢ ᱫᱟᱹᱲᱟ ᱟᱨᱮᱢ ᱵᱚᱛᱚᱨᱚᱜᱼᱟ᱾ ᱪᱮᱫᱟᱜ ᱵᱟᱭ ᱠᱩᱫᱟᱹᱣ ᱢᱮᱭᱟ? ᱫᱟᱹᱲ ᱠᱷᱟᱱ ᱫᱚᱢ ᱠᱩᱫᱟᱹᱣ ᱢᱮ ᱜᱮᱭᱟ, ᱛᱤᱸᱜᱩ ᱨᱩᱣᱟᱹᱲᱚᱜ ᱢᱮᱥᱮ, ᱵᱚᱲᱦᱮ ᱟᱡ ᱦᱚᱸ ᱛᱤᱸᱜᱩ ᱞᱟᱹᱜᱤᱫ ᱛᱮ᱾ 13(3) ᱠᱷᱚ ᱟᱫᱷᱟᱨ ᱞᱮᱠᱟᱛᱮ ᱢᱮᱱᱟᱜᱼᱟ ᱢᱟᱹᱡᱷᱤ ᱯᱟᱨᱟᱱᱤᱠ, ᱢᱟᱹᱡᱷᱤ ᱯᱟᱨᱜᱟᱱᱟ ᱠᱚᱣᱟᱜ ᱦᱚᱠ ᱟᱨ ᱚᱫᱷᱤᱠᱟᱨ᱾ ᱠᱚ ᱫᱷᱟᱨᱟ ᱞᱮᱠᱟᱛᱮ ᱢᱮᱱᱟᱜᱼᱟ ᱢᱟᱹᱡᱷᱤ ᱯᱟᱨᱜᱟᱱᱟ ᱠᱚᱣᱟᱜ ᱦᱚᱠ ᱟᱨ ᱚᱫᱷᱤᱠᱟᱨ᱾ ᱟᱨ 332 ᱠᱷᱚ ᱫᱷᱟᱨᱟ ᱞᱮᱠᱟᱛᱮ ᱫᱚ ᱢᱮᱱᱟᱜᱼᱟ ᱡᱮ ᱵᱟᱝᱟ, ᱡᱩᱫᱤ ᱡᱟᱦᱟᱸᱭ ᱟᱹᱫᱤᱢ, ᱡᱟᱦᱟᱸᱭ ᱦᱚᱲ ᱜᱮ ᱟᱡᱟᱜ ᱫᱷᱚᱨᱚᱢ ᱟᱨ ᱵᱟᱝ ᱟᱡᱟᱜ ᱱᱮ ᱱᱮᱢᱟᱪᱟᱨ, ᱞᱟᱭᱼᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ ᱵᱟᱹᱜᱤ ᱠᱟᱛᱮ ᱮᱴᱟᱜᱟᱜ ᱮ ᱯᱟᱸᱡᱟᱭᱟ, ᱩᱱᱤ ᱫᱚ ᱮᱱᱠᱷᱟᱱ ᱱᱚᱣᱟ ᱟᱡᱟᱜ ᱡᱟᱹᱛᱤ ᱨᱮᱱᱟᱜ ᱦᱚᱠ ᱟᱨ ᱚᱫᱷᱤᱠᱟᱨ ᱫᱚ ᱵᱟᱭ ᱧᱟᱢᱟ, ᱚᱸᱰᱮ ᱠᱷᱚᱱ ᱫᱚᱭ ᱚᱪᱚᱜ ᱫᱟᱲᱮᱭᱟᱭᱟ᱾ ᱞᱟᱹᱭᱟ ᱱᱟᱦᱟᱜ ᱯᱟᱺᱰᱩ ᱫᱟ ᱱᱟᱦᱟᱜ ᱴᱷᱟᱹᱣᱠᱟᱹ ᱴᱷᱟᱹᱣᱠᱟᱹᱭ ᱞᱟᱹᱭᱟ, ᱚᱱᱛᱮ ᱤᱧ ᱵᱟᱹᱧ ᱪᱟᱞᱟᱜ ᱠᱟᱱᱟ, ᱪᱤᱠᱟᱹᱛᱮ ᱟᱡ ᱱᱟᱦᱟᱜ ᱵᱚ ᱞᱟᱹᱭ ᱦᱚᱪᱚᱭᱟ᱾ ᱱᱚᱣᱟ ᱛᱟᱵᱚ ᱚᱫᱷᱤᱠᱟᱨ ᱢᱮᱱᱟᱜᱼᱟ᱾ ᱟᱵᱚ ᱟᱹᱛᱩ ᱨᱮ ᱱᱚᱣᱟ ᱟᱨ ᱜᱷᱩᱴᱩ ᱨᱮᱵᱚᱱ ᱦᱟᱴ ᱛᱟᱦᱮᱸᱫ, ᱱᱚᱰᱮ ᱦᱚᱸ ᱡᱟᱦᱟᱸᱭ ᱠᱚᱠᱚ ᱞᱟᱡ ᱡᱟᱞᱟ ᱛᱮᱠᱚ ᱟᱹᱜᱩᱭᱮᱫᱼᱟ ᱠᱚ ᱤᱥᱤᱱ ᱠᱟᱛᱮ ᱰᱟᱹᱝᱨᱤ ᱡᱤᱞ ᱦᱚᱸ, ᱟᱵᱚ ᱡᱚᱡᱚᱢ ᱵᱚᱱ ᱪᱟᱞᱟᱜ ᱠᱟᱱᱟ, ᱩᱠᱩ ᱩᱠᱩ ᱵᱚᱱ ᱡᱚᱢᱮᱜᱼᱟ, ᱩᱱᱠᱩ ᱦᱚᱸᱠᱚ ᱵᱚᱛᱚᱨ ᱡᱚᱝ ᱠᱟᱱᱟ᱾ ᱤᱧᱟᱹᱜ ᱟᱹᱛᱩ ᱨᱮ ᱤᱧ ᱪᱮᱫ ᱵᱟᱹᱧ ᱪᱤᱠᱟᱹ? ᱡᱟᱦᱟᱸ ᱰᱟᱹᱝᱨᱤ ᱩᱠᱩ ᱩᱠᱩ ᱵᱚᱱ ᱡᱚᱢᱮᱫ ᱛᱮ, ᱟᱞᱮ ᱚᱲᱟᱜ ᱨᱮᱞᱮ ᱡᱚᱢᱮᱜᱼᱟ, ᱟᱵᱚ ᱚᱲᱟᱜ ᱵᱚ ᱡᱚᱢᱮᱜᱼᱟ, ᱵᱟᱥ ᱡᱚᱛᱚ ᱨᱚᱠᱚᱢ᱾ ᱤᱧ ᱫᱚ ᱱᱚᱣᱟ ᱮᱠᱡᱟᱢᱯᱚᱞ ᱫᱚ ᱱᱚᱣᱟ ᱠᱷᱟᱹᱛᱤᱨ ᱤᱧ ᱤᱫᱤ ᱠᱮᱜᱼᱟ, ᱟᱵᱚᱣᱟᱜ ᱦᱚᱠ ᱟᱨ ᱟᱹᱭᱫᱟᱹᱨᱤ ᱵᱟᱵᱚᱱ ᱵᱟᱲᱟᱭ ᱠᱟᱱ ᱠᱷᱟᱹᱛᱤᱨ ᱟᱵᱚ ᱫᱚ ᱞᱩᱠᱩᱫ ᱞᱩᱠᱩᱫ ᱵᱚᱱ ᱵᱚᱛᱚᱨᱚᱜ ᱠᱟᱱᱟ᱾ ᱛᱮᱦᱮᱧ ᱫᱷᱤᱨᱤ ᱵᱚᱱ ᱵᱤᱫ ᱠᱮᱜᱼᱟ, ᱜᱟᱯᱟ ᱟᱵᱚᱭᱤᱡ ᱯᱮᱥᱟ ᱨᱤᱱᱤᱡ ᱯᱨᱮᱥᱤᱰᱮᱱᱴ ᱟᱨ ᱵᱟᱝ ᱢᱟᱹᱡᱷᱤ ᱵᱟᱝ ᱞᱟᱹᱭ ᱠᱟᱛᱮ ᱚᱠᱚᱭ ᱦᱚᱸ, ᱚᱱᱟ ᱵᱟᱝ ᱞᱟᱹᱭ ᱠᱟᱛᱮ ᱟᱹᱛᱩ ᱨᱮ ᱵᱟᱝ ᱴᱷᱟᱹᱣᱠᱟᱹ ᱠᱟᱛᱮ ᱚᱠᱚᱭ ᱱᱚᱣᱟ ᱜᱟᱰᱟ ᱠᱷᱚᱱᱟᱜ ᱜᱤᱛᱤᱞ ᱵᱟᱭ ᱨᱟᱠᱟᱵ ᱫᱟᱲᱮᱭᱟᱜᱼᱟ᱾ ᱩᱱᱟᱹᱜ ᱫᱟᱲᱮ ᱛᱟᱵᱚᱱ ᱢᱮᱱᱟᱜᱼᱟ, ᱩᱱᱟᱹᱜ ᱫᱟᱲᱮ ᱛᱟᱵᱚᱱ ᱢᱮᱱᱟᱜᱼᱟ᱾ ᱛᱮᱦᱮᱧ ᱢᱤᱫᱴᱟᱝ ᱡᱟᱦᱟᱸ ᱜᱮ ᱯᱟᱛᱲᱟ ᱵᱮᱯᱟᱨᱤ ᱦᱩᱭᱮᱱ ᱟᱨ ᱵᱟᱝᱠᱷᱟᱱ ᱟᱹᱞᱩ ᱵᱚᱫᱚᱞᱤᱡ ᱦᱩᱭᱮᱱ ᱟᱨ ᱵᱟᱝ ᱴᱤᱱ ᱵᱤᱥᱠᱩᱴ ᱵᱚᱫᱚᱞᱤᱡ ᱦᱩᱭᱮᱱ, ᱟᱹᱛᱩ ᱨᱤᱱᱤᱡ ᱯᱮᱥᱟ ᱯᱨᱮᱥᱤᱰᱮᱱᱴ ᱟᱨ ᱵᱟᱝᱠᱷᱟᱱ ᱢᱟᱹᱡᱷᱤ, ᱩᱱᱤᱭᱟᱜ ᱟᱫᱷᱟᱨ ᱠᱟᱨᱰ ᱵᱟᱝ ᱧᱮᱞ ᱠᱟᱛᱮ, ᱵᱟᱝ ᱰᱤᱴᱮᱞᱥ ᱵᱟᱝ ᱵᱟᱲᱟᱭ ᱠᱟᱛᱮ ᱟᱹᱛᱩ ᱛᱮ ᱵᱟᱭ ᱵᱚᱞᱚ ᱦᱚᱪᱚ ᱫᱟᱲᱮᱭᱟᱭᱟ᱾ ᱱᱚᱣᱟ ᱟᱵᱚᱣᱟᱜ ᱚᱫᱷᱤᱠᱟᱨ ᱛᱟᱵᱚᱱ ᱢᱮᱱᱟᱜᱼᱟ᱾ ᱛᱚ ᱚᱱᱟ ᱠᱚ ᱟᱯᱮ ᱵᱟᱲᱟᱭ ᱫᱚᱦᱚ ᱫᱚᱨᱠᱟᱨ᱾ ᱟᱹᱛᱷᱟᱹᱣᱲᱤ ᱡᱟᱦᱟᱸᱭ ᱠᱟᱱ ᱜᱮ, ᱟᱹᱛᱷᱟᱹᱣᱲᱤ ᱡᱟᱦᱟᱸᱭ ᱠᱟᱱ ᱜᱮ, ᱢᱩᱥᱞᱟᱹ ᱦᱩᱭᱮᱱ, ᱫᱤᱠᱩ ᱦᱩᱭᱮᱱ, ᱵᱟᱵᱲᱮ ᱦᱩᱭᱮᱱ, ᱵᱟᱝ ᱠᱩᱞᱤ ᱠᱟᱛᱮ ᱟᱹᱛᱩ ᱵᱟᱭ ᱵᱚᱞᱚ ᱫᱟᱲᱮᱭᱟᱜᱼᱟ, ᱠᱚᱠᱚᱭ ᱦᱚᱸ ᱪᱮ ᱚᱲᱟᱜ ᱨᱟᱪᱟ ᱦᱚᱸ ᱵᱟᱭ ᱵᱚᱞᱚ ᱫᱟᱲᱮᱭᱟᱜᱼᱟ᱾ ᱱᱚᱣᱟ ᱨᱮ ᱚᱱᱟ ᱚᱫᱷᱤᱠᱟᱨ ᱛᱟᱵᱚᱱ ᱢᱮᱱᱟᱜᱼᱟ᱾ ᱱᱟᱹᱭ ᱵᱟᱹᱞᱤ ᱢᱟ ᱡᱤᱞᱤᱧ ᱠᱟᱛᱷᱟ, ᱢᱤᱫᱴᱟᱝ ᱜᱟᱱ ᱫᱷᱤᱨᱤ ᱦᱚᱸ ᱱᱚᱰᱮ ᱠᱷᱚᱱ ᱵᱟᱭ ᱠᱟᱞᱮᱠᱥᱚᱱ ᱤᱫᱤ ᱫᱟᱲᱮᱭᱟᱜᱼᱟ ᱡᱮ ᱵᱟᱝ ᱱᱚᱣᱟᱧ ᱤᱫᱤᱭᱮᱫᱼᱟ ᱢᱮᱱᱛᱮ, ᱵᱟᱭ ᱪᱮᱠᱟ ᱫᱟᱲᱮᱭᱟᱜᱼᱟ᱾ ᱛᱮᱦᱮᱧ ᱟᱵᱚ ᱟᱹᱛᱩ ᱥᱠᱩᱞ ᱨᱮ, ᱟᱵᱚ ᱟᱹᱛᱩ ᱥᱠᱩᱞ ᱨᱮ ᱟᱵᱚ ᱥᱚᱨᱠᱟᱨ ᱱᱚᱣᱟ ᱦᱚᱸᱵᱚᱱ ᱵᱚᱲᱦᱮ ᱫᱟᱲᱮᱭᱟᱜᱼᱟ, ᱟᱞᱮᱭᱟᱜ ᱛᱮ ᱡᱩᱫᱤ ᱜᱤᱫᱽᱨᱟᱹ ᱵᱟᱠᱚ ᱚᱞᱚᱜᱼᱟ, ᱜᱟᱯᱟ ᱠᱷᱚᱱ ᱱᱚᱣᱟ ᱥᱠᱩᱞ ᱜᱮ ᱵᱚᱱᱫᱚᱜ ᱢᱟ᱾ ᱥᱚᱨᱠᱟᱨᱮ ᱵᱚᱲᱦᱮᱜᱼᱟ, ᱥᱚᱨᱠᱟᱨᱮ ᱵᱚᱲᱦᱮᱜᱼᱟ ᱢᱤᱫᱴᱟᱝ ᱢᱟᱥᱴᱟᱨ, ᱥᱟᱱᱛᱟᱲ ᱢᱟᱥᱴᱟᱨ ᱮᱢ ᱞᱟᱹᱜᱤᱫ ᱛᱮ᱾ ᱟᱵᱚᱣᱟᱜ ᱚᱱᱟ ᱚᱫᱷᱤᱠᱟᱨ ᱢᱮᱱᱟᱜ ᱛᱟᱵᱚᱱᱟ, ᱥᱤᱠᱠᱷᱟᱜᱚᱛᱚ ᱚᱫᱷᱤᱠᱟᱨ᱾ ᱚᱱᱟ ᱛᱮᱵᱚᱱ ᱢᱮᱱᱟ ᱢᱟᱛᱨᱤᱵᱷᱟᱥᱟ ᱨᱮ ᱢᱤᱫᱴᱟᱝ ᱜᱤᱫᱽᱨᱟᱹᱭ ᱯᱟᱲᱦᱟᱣ ᱫᱟᱲᱮᱭᱟᱜᱼᱟ᱾ ᱢᱟᱛᱨᱤᱵᱷᱟᱥᱟ ᱨᱮᱠᱚ ᱵᱚᱧᱪᱤᱛᱚᱭᱮᱫ ᱵᱚᱱᱟ, ᱡᱟᱱᱟᱢ ᱟᱲᱟᱝ ᱛᱮ ᱚᱞ ᱞᱟᱹᱜᱤᱫ ᱠᱚ ᱵᱚᱧᱪᱤᱛᱚᱭᱮᱫ ᱵᱚᱱᱟ᱾ ᱱᱚᱰᱮ ᱪᱩᱯᱪᱟᱯ ᱵᱚᱱ ᱛᱷᱤᱨ ᱟᱠᱟᱱᱟ, ᱩᱱᱠᱩ SMC member ᱠᱚ ᱛᱷᱤᱨ ᱟᱠᱟᱱᱟ, ᱪᱮᱭᱟᱨᱢᱮᱱ ᱛᱷᱤᱨ ᱟᱠᱟᱱᱟ, ᱟᱹᱛᱩ ᱦᱚᱲ ᱵᱚᱱ ᱛᱷᱤᱨ ᱟᱠᱟᱱᱟ᱾ ᱪᱮᱫ ᱠᱷᱟᱹᱛᱤᱨ? ᱚᱱᱟ ᱚᱫᱷᱤᱠᱟᱨ ᱵᱟᱵᱚᱱ ᱵᱟᱲᱟᱭᱟ᱾ ᱡᱩᱫᱤ ᱪᱷᱟᱹᱛᱤᱠ ᱫᱤᱠᱩ ᱛᱟᱨᱟ ᱡᱟᱦᱟᱱᱟᱜ ᱮ ᱢᱮᱱ ᱜᱚᱫ ᱠᱮᱭᱟ, ᱦᱚᱸ ᱦᱚᱸ, ᱚᱱᱟ ᱜᱮᱢ ᱟᱸᱡᱚᱢ ᱜᱚᱫ ᱠᱮᱭᱟ, ᱚᱱᱟ ᱜᱮᱢ ᱵᱟᱛᱟᱣ ᱜᱚᱫ ᱠᱮᱭᱟ, ᱚᱱᱟ ᱜᱮᱢ ᱟᱸᱡᱚᱢ ᱜᱚᱫ ᱠᱮᱭᱟ᱾ ᱟᱵᱚᱣᱟᱜ ᱚᱫᱷᱤᱠᱟᱨ ᱵᱟᱵᱚᱱ ᱵᱟᱲᱟᱭᱟ, ᱟᱵᱚᱣᱟᱜ ᱟᱹᱭᱫᱟᱹᱨᱤ ᱵᱟᱵᱚᱱ ᱵᱟᱲᱟᱭᱟ᱾ ᱚᱱᱟ ᱠᱷᱟᱹᱛᱤᱨ ᱛᱮ ᱛᱮᱦᱮᱧ ᱟᱵᱚ ᱱᱚᱣᱟ ᱫᱷᱤᱨᱤ ᱵᱚᱱ ᱵᱤᱫ ᱠᱮᱭᱟ, ᱢᱟᱱᱮ ᱚᱱᱟ ᱫᱷᱤᱨᱤ ᱟᱵᱚ ᱟᱹᱭᱫᱟᱹᱨᱤ ᱟᱨ ᱚᱫᱷᱤᱠᱟᱨ ᱮ ᱮᱢᱟᱵᱚᱱ ᱠᱟᱱᱟ, ᱟᱯᱱᱟᱨᱟᱜ ᱦᱚᱠ᱾ ᱦᱟᱹᱛᱤ ᱵᱚᱱ ᱧᱮᱞ ᱟᱠᱟᱫ ᱠᱚᱫᱚ, ᱢᱤᱫᱴᱟᱝ ᱦᱩᱰᱤᱧ ᱦᱩᱰᱤᱧ ᱢᱟᱹᱱᱢᱤ ᱦᱟᱹᱛᱤ ᱛᱩᱞᱚᱱᱟ ᱨᱮᱢᱟ ᱟᱹᱰᱤ ᱡᱳᱨᱮ ᱦᱩᱰᱤᱧᱟ, ᱩᱱᱤ ᱪᱮᱛᱟᱱ ᱨᱮ ᱫᱮᱡ ᱠᱟᱛᱮ, ᱦᱟᱹᱛᱤ ᱪᱮᱛᱟᱱ ᱨᱮ ᱫᱮᱡ ᱠᱟᱛᱮ ᱩᱱᱤ ᱞᱩᱛᱩᱨ ᱨᱮᱞᱟᱝ ᱵᱟᱹᱲᱥᱤ ᱛᱮ ᱥᱚᱵᱚᱜ ᱮ ᱠᱟᱱᱟᱭ, ᱯᱨᱟᱴ ᱯᱨᱟᱴ ᱵᱚᱦᱚᱜ ᱨᱮ ᱯᱤᱴᱟᱹᱣ ᱮ ᱠᱟᱱᱟᱭ᱾ ᱩᱱᱤ ᱦᱟᱹᱛᱤ ᱫᱚᱭ ᱢᱮᱱᱮᱜᱼᱟ, ᱤᱧᱤᱡ ᱢᱟᱹᱞᱤᱠ ᱮ ᱫᱟᱞᱤᱧ ᱠᱟᱱᱟ, ᱟᱡᱟᱜ ᱠᱟᱛᱷᱟᱧ ᱟᱸᱡᱚᱢᱟ᱾ ᱡᱟᱦᱟᱸ ᱞᱮᱠᱟᱭ ᱢᱮᱛᱟᱭᱟ ᱚᱱᱛᱮ ᱪᱟᱞᱟᱜᱼᱟᱭ᱾ ᱜᱚᱴᱟ ᱥᱤᱧ ᱨᱮᱸᱜᱮᱡ ᱮ ᱛᱟᱦᱮᱱᱟᱭ, ᱛᱟᱦᱮᱸ ᱠᱚᱜᱼᱟᱭ, ᱡᱟᱦᱟᱸ ᱛᱤᱱᱟᱹᱜ ᱵᱷᱟᱹᱨᱭᱟᱹᱭᱟ ᱩᱱᱟᱹᱜ ᱜᱮ ᱵᱷᱟᱹᱨᱭᱟᱹᱭᱟᱭ᱾ ᱦᱟᱹᱛᱤ ᱡᱩᱫᱤ ᱩᱭᱦᱟᱹᱨᱟᱭ ᱟᱡᱟᱜ ᱫᱟᱲᱮ, ᱤᱧᱟᱹᱜ ᱱᱩᱱᱟᱹᱜ ᱫᱟᱲᱮ ᱛᱤᱧᱟ, ᱱᱤᱱᱟᱹᱜ ᱯᱟᱣᱟᱨ ᱛᱤᱧᱟ, ᱩᱱᱤ ᱥᱩᱸᱰ ᱛᱮ ᱥᱟᱵ ᱚᱰᱚᱠ ᱠᱟᱛᱮ, ᱟᱡ ᱥᱟᱵ ᱚᱰᱚᱠ ᱠᱟᱛᱮ ᱚᱛ ᱨᱮ ᱪᱟᱯᱟᱫ ᱜᱚᱡ ᱜᱤᱰᱤ ᱠᱟᱭᱟᱭ᱾ ᱪᱟᱹᱲᱠᱟᱹ ᱦᱟᱹᱠᱩ ᱞᱮᱠᱟᱭ ᱪᱟᱯᱟᱫ ᱜᱚᱡᱮᱭᱟ, ᱥᱟᱹᱨᱤ ᱪᱮ ᱵᱟᱝᱟ? ᱚᱱᱮ ᱚᱱᱠᱟ ᱜᱮ ᱟᱵᱚᱣᱟᱜ ᱚᱫᱷᱤᱠᱟᱨ ᱟᱵᱚ ᱵᱟᱵᱚ ᱴᱷᱤᱠᱟᱹ ᱡᱚᱝ ᱠᱟᱱᱟ, ᱟᱵᱚᱣᱟᱜ ᱟᱹᱭᱫᱟᱹᱨᱤ ᱵᱟᱵᱚᱱ ᱴᱷᱤᱠᱟᱹ ᱡᱚᱝ ᱠᱟᱱᱟ᱾ ᱱᱚᱣᱟ ᱵᱚᱦᱤ ᱠᱤᱨᱤᱧ ᱯᱮ, ᱵᱟᱯᱮ ᱠᱤᱨᱤᱧ ᱫᱟᱲᱮᱭᱟᱜ ᱠᱷᱟᱱ ᱱᱚᱰᱮ ᱥᱩᱱᱫᱚᱨ ᱵᱟᱹᱵᱩ ᱢᱮᱱᱟᱭᱟ, ᱵᱟᱠᱷᱟᱱ ᱤᱧ ᱥᱟᱞᱟᱜ ᱡᱳᱜᱟᱡᱳᱜᱽ ᱯᱮ᱾ ᱢᱚᱴᱮ 450 ᱴᱟᱠᱟ ᱫᱟᱢ ᱟᱱᱟ᱾ ᱡᱩᱫᱤ ᱤᱝᱞᱤᱥ ᱛᱮ ᱵᱟᱯᱮ ᱵᱟᱲᱟᱭᱟ, ᱡᱟᱦᱟᱸᱭ ᱠᱚ ᱥᱟᱱᱛᱟᱲ ᱚᱞᱪᱤᱠᱤ ᱯᱮ ᱵᱟᱲᱟᱭ ᱠᱷᱟᱱ, ᱱᱚᱣᱟ ᱚᱞᱪᱤᱠᱤ ᱛᱮ ᱚᱰᱚᱠ ᱟᱠᱟᱱᱟ, ᱚᱞᱪᱤᱠᱤ ᱛᱮ ᱚᱰᱚᱠ ᱟᱠᱟᱱᱟ᱾ ᱱᱚᱣᱟ ᱯᱟᱲᱦᱟᱣ ᱠᱟᱛᱮ ᱟᱵᱚᱣᱟᱜ ᱚᱫᱷᱤᱠᱟᱨ ᱯᱮ ᱵᱟᱲᱟᱭ ᱫᱟᱲᱮᱭᱟᱜᱼᱟ, ᱪᱮᱫ ᱫᱟᱲᱮᱭᱟᱜᱼᱟ ᱯᱮ᱾ ᱟᱵᱚᱨᱮᱱ ᱜᱤᱫᱽᱨᱟᱹ ᱥᱠᱩᱞ ᱵᱚᱱ ᱵᱷᱮᱡᱟ ᱠᱚᱣᱟ, ᱥᱟᱹᱨᱤ ᱠᱟᱛᱷᱟ, ᱟᱵᱚᱨᱮᱱ ᱜᱤᱫᱽᱨᱟᱹ ᱥᱠᱩᱞ ᱵᱚᱱ ᱵᱷᱮᱡᱟ ᱠᱚᱣᱟ, ᱥᱟᱹᱨᱤ ᱠᱟᱛᱷᱟ, ᱤᱠᱷᱟᱹᱱ ᱩᱱᱠᱩ ᱦᱚᱸ ᱟᱵᱚ ᱚᱫᱷᱤᱠᱟᱨ ᱵᱚᱱ ᱪᱮᱫ ᱟᱠᱚ ᱢᱟ, ᱟᱹᱭᱫᱟᱹᱨᱤ ᱵᱚᱱ ᱪᱮᱫ ᱟᱠᱚ ᱢᱟ᱾ ᱡᱩᱫᱤ ᱵᱟᱵᱚᱱ ᱪᱮᱫ ᱟᱠᱚᱣᱟ, ᱮᱱᱠᱷᱟᱱ ᱟᱠᱚᱣᱟᱜ ᱜᱮᱠᱚ ᱪᱮᱫᱚᱜᱚᱜᱼᱟ, ᱟᱵᱚᱣᱟᱜ ᱫᱚᱠᱚ ᱦᱤᱲᱤᱧᱟ᱾ ᱟᱨ ᱢᱤᱫᱴᱟᱝ ᱠᱟᱛᱷᱟ, ᱛᱮᱦᱮᱧ ᱡᱟᱦᱟᱸ ᱛᱤᱱᱟᱹᱜ ᱜᱮ ᱱᱚᱰᱮ ᱵᱚᱱ ᱫᱩᱲᱩᱵ ᱟᱠᱟᱱᱟ, ᱦᱟᱱᱛᱮ ᱰᱟᱸᱰᱵᱩᱥ ᱮᱨᱤᱭᱟ ᱠᱚᱨᱮ ᱡᱟᱦᱟᱸ ᱤᱪᱟᱹᱜ ᱜᱷᱩᱴᱩ ᱠᱚᱨᱮ ᱡᱟᱦᱟᱸ ᱯᱮᱥᱟ ᱫᱷᱤᱨᱤ ᱵᱤᱫ ᱮᱱᱟ, ᱜᱚᱴᱟ ᱯᱟᱲᱟ ᱜᱮ ᱵᱤᱫᱩᱜᱚᱜ ᱠᱟᱱᱟ, ᱤᱠᱷᱟᱹᱱ ᱫᱤᱠᱩ ᱵᱟᱝ ᱠᱚ ᱥᱩᱨᱩᱜ ᱠᱟᱱᱟ, ᱫᱤᱠᱩ ᱵᱟᱝ ᱠᱚ ᱥᱩᱨᱩᱜ ᱠᱟᱱᱟ᱾ ᱩᱱᱠᱩ ᱜᱩᱨᱤᱡ ᱡᱚᱢ ᱫᱤᱠᱩ, ᱜᱩᱨᱤᱡ ᱡᱚᱢ ᱫᱤᱠᱩ ᱵᱟᱝ ᱠᱚ ᱥᱩᱨᱩᱜ ᱠᱟᱱᱟ, ᱜᱟᱹᱭ ᱫᱟᱜ ᱧᱩ ᱠᱚ ᱵᱟᱝ ᱠᱚ ᱥᱩᱨᱩᱜ ᱠᱟᱱᱟ᱾ ᱟᱨ ᱟᱠᱚᱣᱟᱜ ᱦᱚᱸ ᱚᱲᱟᱜ ᱫᱩᱣᱟᱹᱨ ᱫᱚ ᱢᱮᱱᱟᱜ ᱟᱠᱟᱫ ᱜᱮᱭᱟ ᱚᱱᱟ ᱠᱚᱨᱮ, ᱮᱱᱦᱚᱸ ᱵᱟᱠᱚ ᱥᱩᱨᱩᱜ ᱠᱟᱱᱟ᱾ ᱫᱩᱫᱩᱜ ᱠᱚᱫᱚ ᱟᱵᱚ ᱜᱮ, ᱱᱚᱣᱟ ᱟᱹᱛᱩ ᱟᱵᱚ ᱵᱚᱱ ᱛᱮᱸᱜᱮᱱ ᱞᱮᱜᱼᱟ, ᱱᱚᱣᱟ ᱫᱤᱥᱚᱢ ᱟᱵᱚ ᱵᱚᱱ ᱛᱮᱸᱜᱮᱱ ᱞᱮᱜᱼᱟ, ᱟᱵᱚ ᱜᱮᱵᱚᱱ ᱫᱩᱜᱟ᱾ ᱟᱨ ᱩᱱᱠᱩ ᱫᱚᱠᱚ ᱨᱟᱡᱟ ᱟᱵᱚ ᱪᱮᱛᱟᱱ ᱨᱮ ᱫᱩᱲᱩᱵ ᱠᱟᱛᱮ᱾ ᱟᱨ ᱟᱵᱚ ᱞᱮᱠᱟᱱ ᱠᱚᱠᱞᱚ ᱠᱚ ᱥᱠᱩᱞ ᱨᱮ, ᱟᱹᱛᱩ ᱨᱮ, ᱠᱩᱰᱟᱹᱢ ᱨᱮ ᱟᱠᱚᱣᱟᱜ ᱫᱷᱚᱨᱚᱢ ᱵᱚᱱ ᱵᱟᱧᱪᱟᱣᱮᱜᱼᱟ, ᱟᱠᱚᱣᱟᱜ ᱥᱟᱶᱦᱮᱫ ᱵᱚᱱ ᱵᱟᱧᱪᱟᱣᱮᱜᱼᱟ, ᱟᱠᱚᱣᱟᱜ ᱥᱚᱝᱥᱠᱨᱤᱛᱤ ᱵᱚᱱ ᱵᱟᱧᱪᱟᱣᱮᱜᱼᱟ᱾ ᱪᱮᱫ ᱞᱮᱠᱟᱨᱮ? ᱜᱚᱬᱮᱥ ᱯᱩᱡᱟᱹ, ᱥᱚᱨᱚᱥᱚᱛᱤ ᱯᱩᱡᱟᱹ, ᱵᱤᱥᱠᱚᱨᱢᱟ, ᱮᱢᱟᱱ ᱠᱚᱨᱢᱟ, ᱵᱟᱥ, ᱟᱵᱚ ᱵᱚᱱ ᱥᱮᱵᱟᱭᱮᱫ ᱛᱟᱠᱚᱣᱟ, ᱟᱵᱚ ᱵᱚᱱ ᱵᱟᱧᱪᱟᱣ ᱫᱚᱦᱚᱭᱮᱫ ᱛᱟᱠᱚᱣᱟ᱾ ᱵᱚᱨᱚᱝ ᱟᱵᱚ ᱵᱟᱦᱟ ᱵᱚᱸᱜᱟ ᱡᱚᱦᱚᱜ ᱡᱟᱦᱮᱨ ᱵᱟᱵᱚᱱ ᱪᱟᱞᱟᱜ ᱠᱟᱱᱟ, ᱵᱚᱨᱚᱝ ᱟᱵᱚ ᱮᱨᱚᱜ ᱥᱤᱢ ᱨᱮ ᱡᱟᱦᱮᱨ ᱵᱟᱵᱚᱱ ᱪᱟᱞᱟᱜ ᱠᱟᱱᱟ, ᱥᱚᱦᱨᱟᱭ ᱨᱮ ᱡᱟᱦᱮᱨ ᱵᱟᱵᱚᱱ ᱪᱟᱞᱟᱜ ᱠᱟᱱᱟ᱾ ᱠᱚᱲᱟ ᱦᱚᱯᱚᱱ ᱦᱚᱸ ᱚᱱᱠᱟ ᱢᱮᱱᱟᱜ ᱟᱠᱟᱫ ᱵᱚᱱᱟ᱾ ᱟᱵᱚ ᱫᱚᱵᱚᱱ ᱦᱤᱲᱤᱧᱮᱜᱼᱟ, ᱵᱚᱨᱚᱝ ᱟᱭᱳ ᱪᱮ ᱵᱟᱵᱟ ᱵᱷᱤᱛᱟᱹᱨ ᱨᱮ ᱦᱟᱺᱰᱤ ᱵᱚᱸᱜᱟᱭᱟ, ᱩᱱ ᱡᱚᱦᱚᱜ ᱟᱵᱚᱨᱮᱱ ᱜᱤᱫᱽᱨᱟᱹ ᱵᱟᱵᱚᱱ ᱫᱩᱲᱩᱵ ᱢᱮᱥᱟ ᱛᱚᱨᱟ ᱡᱚᱦᱚᱜ, "ᱫᱮᱞᱟ ᱱᱚᱝᱠᱟ ᱠᱚ ᱵᱚᱸᱜᱟᱭᱟ, ᱪᱮᱫ ᱢᱟ?" ᱵᱟᱝᱟ, ᱟᱵᱚ ᱚᱱᱟ ᱟᱹᱠᱤᱞᱚᱜ ᱫᱚᱨᱠᱟᱨ, ᱜᱮᱭᱟᱱᱚᱜ ᱫᱚᱨᱠᱟᱨ᱾ ᱟᱠᱚ ᱜᱮᱵᱚᱱ ᱢᱟᱨᱟᱝ ᱦᱚᱲᱮᱫ ᱠᱚᱣᱟ ᱟᱵᱚ ᱜᱮ, ᱢᱮᱱᱠᱷᱟᱱ ᱟᱵᱚᱣᱟᱜ ᱫᱚᱵᱚᱱ ᱦᱤᱲᱤᱧᱮᱜᱼᱟ᱾ ᱚᱱᱟ ᱪᱤᱠᱟᱹ ᱟᱵᱚᱣᱟᱜ ᱚᱫᱷᱤᱠᱟᱨ ᱵᱟᱧᱪᱟᱣ ᱫᱚᱦᱚᱭ ᱞᱟᱹᱜᱤᱫ ᱨᱤᱠᱟᱹᱭ ᱛᱟᱵᱚᱱ ᱢᱟ, ᱟᱨ ᱟᱵᱚᱨᱮᱱ ᱜᱤᱫᱽᱨᱟᱹ ᱟᱵᱚᱣᱟᱜ ᱦᱚᱠ ᱚᱫᱷᱤᱠᱟᱨ ᱵᱚᱱ ᱪᱮᱫ ᱟᱠᱚ ᱢᱟ ᱟᱨ ᱵᱚᱱ ᱞᱟᱹᱭ ᱟᱠᱚ ᱢᱟ᱾ ᱟᱨ ᱵᱤᱥᱛᱤ ᱫᱚ ᱱᱟᱦᱟᱜ ᱟᱵᱚᱨᱮᱱ ᱠᱤᱱ ᱞᱟᱹᱭᱟ ᱢᱟᱨᱟᱝ ᱯᱮᱲᱟ᱾ ᱟᱫᱚ ᱟᱹᱞᱤᱧ ᱫᱚ ᱱᱤᱱᱟᱹᱜ ᱢᱮᱱ ᱠᱟᱛᱮ ᱜᱮ ᱵᱤᱫᱟᱹᱭ ᱞᱤᱧ ᱦᱟᱛᱟᱣᱮᱫᱼᱟ᱾ ᱡᱚᱦᱟᱨ᱾ ᱡᱟᱭᱦᱳᱠ, ᱥᱩᱱᱫᱚᱨ ᱢᱳᱦᱚᱱ ᱦᱮᱢᱵᱨᱚᱢ, ᱱᱩᱠᱤᱱ ᱫᱚ ᱩᱞᱤᱰᱤ ᱢᱟᱹᱱᱟᱱ ᱢᱟᱹᱡᱷᱤ ᱠᱟᱱᱟ ᱠᱤᱱ᱾ ᱛᱚ ᱡᱟᱦᱟᱸ ᱠᱤᱱ ᱢᱮᱱ ᱠᱮᱜᱼᱟ, ᱟᱹᱰᱤ ᱵᱮᱥ ᱠᱟᱛᱷᱟ ᱠᱤᱱ ᱢᱮᱱ ᱠᱮᱜᱼᱟ᱾ ᱚᱠᱚᱭ ᱢᱮᱱ ᱠᱟᱫᱟ ᱛᱮ, ᱡᱟᱦᱟᱸᱭ ᱫᱩᱠ ᱟᱨ ᱠᱚᱥᱴᱚᱭ ᱧᱮᱞ ᱠᱟᱜᱼᱟ, ᱩᱱᱤ ᱩᱛᱟᱹᱨ ᱜᱮ ᱡᱚᱛᱚ ᱦᱚᱲᱟᱜ ᱮ ᱵᱩᱡᱷᱟᱹᱣ ᱫᱟᱲᱮᱭᱟᱜᱼᱟ᱾ ᱵᱤ ᱟᱨ ᱟᱢᱵᱮᱫᱠᱚᱨᱟᱜ ᱯᱷᱩᱞ ᱧᱩᱛᱩᱢ ᱫᱚ ᱛᱟᱭ ᱦᱩᱭᱩᱜ ᱠᱟᱱᱟ, ᱯᱩᱨᱟᱹ ᱧᱩᱛᱩᱢ ᱛᱟᱭ ᱦᱩᱭᱩᱜ ᱠᱟᱱᱟ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱚᱨ᱾ ᱩᱱᱤ ᱦᱚᱸ ᱟᱵᱚ ᱞᱮᱠᱟᱱ ᱯᱚᱪᱷᱩᱣᱟ ᱵᱚᱨᱜᱚ ᱦᱚᱲᱮ ᱛᱟᱦᱮᱸ ᱠᱟᱱᱟ᱾ ᱩᱱᱤ ᱫᱚ ᱢᱤᱫᱴᱟᱝ ᱜᱳᱦᱟᱞᱤ ᱠᱟᱱᱟᱭ, ᱜᱳᱦᱟᱞᱤ ᱠᱟᱱᱟᱭ᱾ ᱩᱱᱤ ᱦᱚᱸ ᱚᱱᱠᱟ ᱜᱮ ᱟᱡ ᱫᱩᱠ ᱠᱚᱥᱴᱚ ᱧᱟᱢ ᱞᱮᱜᱼᱟ᱾ ᱟᱡ ᱡᱮᱛᱮ ᱚᱞᱚᱜ ᱠᱟᱱᱟᱭ, ᱥᱠᱩᱞ ᱠᱚᱞᱮᱡᱽ ᱚᱞᱚᱜ ᱠᱟᱱ ᱛᱟᱦᱮᱸᱱ, ᱩᱱ ᱡᱚᱦᱚᱜ ᱫᱚ ᱪᱷᱟᱹᱛᱤᱠ ᱠᱚᱫᱚ ᱪᱮᱫ ᱠᱚ ᱢᱮᱱᱟ, ᱪᱷᱩᱣᱟ ᱢᱩᱪᱷᱤ ᱵᱷᱮᱫᱽ ᱵᱷᱟᱵᱽ ᱛᱟᱦᱮᱸ ᱞᱮᱱᱟ ᱛᱟᱦᱮᱸᱱ᱾ ᱚᱱᱟ ᱦᱤᱥᱟᱹᱵ ᱠᱟᱛᱮ ᱩᱱᱤ ᱫᱚ ᱡᱮᱛᱮ ᱥᱠᱩᱞ ᱨᱮ ᱚᱞᱚᱜ ᱟᱭ ᱵᱟᱠᱷᱟᱱ ᱠᱚᱞᱮᱡᱽ ᱨᱮ ᱚᱞᱚᱜ ᱟᱭ, ᱟᱡ ᱠᱷᱚᱱ ᱫᱚ ᱥᱟᱺᱜᱤᱧ ᱨᱮᱠᱚ ᱫᱩᱲᱩᱵ ᱮᱭᱟ, ᱟᱠᱚ ᱠᱷᱚᱱ ᱫᱚ ᱥᱟᱺᱜᱤᱧ ᱨᱮᱠᱚ ᱫᱩᱲᱩᱵ ᱮᱭᱟ᱾ ᱪᱮᱫ ᱠᱷᱟᱹᱛᱤᱨ? ᱪᱷᱩᱣᱟ ᱚᱪᱷᱩᱣᱟ, ᱢᱟᱱᱮ ᱪᱷᱩᱣᱟ ᱫᱚ ᱪᱷᱩᱣᱟ ᱪᱷᱩᱭ ᱫᱚ ᱵᱟᱝ ᱜᱮ᱾ ᱚᱱᱟ ᱠᱷᱟᱹᱛᱤᱨ ᱛᱮ ᱚᱱᱠᱟ ᱦᱩᱭᱩᱜ ᱠᱟᱱ ᱛᱟᱦᱮᱸᱱ, ᱩᱱᱤ ᱫᱚ ᱟᱹᱰᱤ ᱥᱟᱦᱟ ᱨᱮᱠᱚ ᱫᱩᱲᱩᱵ ᱮᱭᱟ᱾ ᱛᱟᱭᱚᱢ ᱧᱚᱜ ᱦᱚᱲ ᱡᱟᱹᱛᱤ ᱠᱟᱱᱟ ᱪᱮ, ᱚᱱᱟ ᱞᱮᱠᱟ ᱦᱤᱥᱟᱹᱵ᱾ ᱮᱱᱛᱮ ᱨᱮᱦᱚᱸ ᱩᱱᱤ ᱚᱱᱮ ᱞᱚᱱᱰᱚᱱ ᱫᱷᱟᱹᱨᱤᱡ ᱚᱞ ᱠᱮᱜᱼᱟ, ᱚᱞ ᱠᱟᱛᱮ ᱩᱱᱤ ᱱᱚᱜᱼᱚᱭ ᱱᱤᱛᱚᱜ ᱫᱷᱟᱹᱨᱤᱡ ᱱᱚᱣᱟ ᱟᱵᱚᱣᱟᱜ ᱠᱚᱭ ᱚᱞ ᱫᱚᱦᱚ ᱟᱠᱟᱫ ᱵᱚᱱᱟ᱾ ᱛᱚᱵᱮ ᱩᱱᱤ ᱢᱟ ᱡᱟᱦᱟᱸ ᱜᱮ,